कितने बजे गाड़ी है, कितने बजे गाड़ी है। उसको बार बार हम समझाते रहे कि 2:50, 2:50। फिर एक बस आ गई, तब तक किसी तरह नहीं सुन सका, तो बोलने लगा, हाँ, उसी में वो हाथ उठा दिया सर, हाथ उठा के मारपीट करने लगा। बस इतनी सी बात है। तो आपको बोला लगा कि आप भी उसको मारे हैं? हम मारे नहीं सर, बगल में थी तो चदरा उदरा लगा हुआ, हाँ। उसी में वो ड्रिंक किया था, ड्रिंक किया हुआ था, उसी में वो हिल डुल के उसी में वो थोड़ा गिरा, चदरा उदरा में लगा है सर। क्या नाम हो गया आपका? विनोद कुमार शाह। ᱛᱚᱵᱮ ᱯᱮ ᱟᱸᱡᱚᱢ ᱠᱮᱫ ᱛᱟᱵᱚᱱᱟ ᱱᱩᱭ ᱦᱟᱹᱬᱩ ᱵᱚᱦᱚᱜ ᱠᱟᱛᱷᱟ ᱪᱮᱫ ᱞᱮᱠᱟᱭ ᱞᱟᱹᱞᱟᱹᱭ ᱠᱟᱱᱟ᱾ ᱵᱟᱝᱢᱟ ᱵᱚᱞᱮ ᱵᱩᱞ ᱠᱟᱛᱮ ᱮ ᱵᱷᱤᱸᱫᱟᱹᱲᱮᱱ ᱛᱮ ᱵᱚᱦᱚᱜ ᱮ ᱵᱟᱡᱟᱣ ᱠᱟᱱᱟ᱾ ᱟᱫᱚ ᱜᱚᱴᱟ ᱦᱚᱨ ᱢᱚᱴᱚᱨ ᱥᱟᱭᱠᱮᱞ ᱛᱮ ᱫᱮᱡ ᱠᱟᱛᱮ ᱦᱮᱡ ᱮᱱᱟ, ᱦᱚᱨ ᱨᱮ ᱵᱟᱭ ᱵᱷᱤᱸᱫᱟᱹᱲ ᱞᱮᱱᱟ᱾ ᱟᱨ ᱱᱚᱸᱰᱮᱭ ᱵᱷᱤᱸᱫᱟᱹᱲᱚᱜ ᱠᱟᱱᱟ, ᱚᱱᱟ ᱦᱚᱸ ᱮᱠᱮᱱᱟᱜ ᱨᱮ᱾ ᱛᱚ ᱱᱩᱭ ᱦᱟᱹᱬᱩ ᱵᱚᱦᱚᱜ ᱪᱮᱫ ᱞᱮᱠᱟ ᱟᱨᱚᱯ ᱮ ᱞᱟᱜᱟᱣ ᱮᱫᱟ ᱟᱵᱚ ᱥᱟᱱᱛᱟᱲ ᱦᱚᱲ ᱠᱚ ᱞᱟᱹᱜᱤᱫ ᱛᱮ᱾ ᱟᱨ ᱱᱩᱭ ᱦᱟᱹᱬᱩ ᱵᱚᱦᱚᱜ ᱱᱤᱛᱚᱜ ᱧᱮᱞ ᱢᱮ, ᱢᱟᱞᱟᱭ ᱦᱚᱨᱚᱜ ᱟᱠᱟᱫᱼᱟ, ᱛᱤᱱᱟᱹᱜ ᱢᱚᱡᱽ ᱠᱚ ᱢᱟᱱ ᱥᱚᱱᱢᱟᱱ ᱠᱟᱫᱮᱭᱟ᱾ ᱟᱨ ᱟᱵᱚ ᱦᱚᱲ ᱦᱚᱯᱚᱱ ᱪᱮᱛᱟᱱ ᱨᱮ ᱪᱮᱫ ᱞᱮᱠᱟ ᱟᱨᱚᱯ ᱮ ᱞᱟᱜᱟᱣ ᱮᱫᱟ᱾ ᱱᱩᱭ ᱦᱟᱹᱬᱩ ᱵᱚᱦᱚᱜ ᱟᱜ ᱠᱟᱛᱷᱟ ᱟᱸᱡᱚᱢ ᱛᱮ ᱡᱚᱛᱚ ᱦᱚᱲᱟᱜ ᱢᱚᱱᱮ ᱨᱮ ᱟᱹᱰᱤ ᱫᱩᱠ ᱜᱮ ᱵᱩᱡᱷᱟᱹᱜ ᱠᱟᱱᱟ᱾ ᱱᱚᱜᱼᱚᱭ ᱧᱮᱞ ᱛᱟᱵᱚᱱ ᱯᱮ ᱵᱚᱨᱪᱚᱝ ᱞᱟᱦᱟ ᱥᱮᱫ, ᱱᱚᱜᱼᱚᱭ ᱱᱚᱝᱠᱟ ᱪᱮᱫ ᱞᱮᱠᱟ ᱚᱱᱟ ᱜᱟᱹᱰᱤ ᱨᱮ ᱢᱤᱫᱴᱮᱡ ᱯᱟᱹᱣᱨᱟᱹ ᱵᱳᱛᱚᱞ ᱢᱮᱱᱟᱜᱼᱟ, ᱟᱨ ᱚᱱᱟ ᱜᱟᱹᱰᱤ ᱨᱮᱜᱮ ᱠᱚ ᱧᱩ ᱟᱠᱟᱫᱼᱟ, ᱯᱟᱨᱴᱤ ᱠᱚ ᱢᱟᱱᱟᱣ ᱟᱠᱟᱫᱼᱟ᱾ ᱟᱨ ᱤᱱᱠᱟᱛᱮ ᱟᱵᱚ ᱦᱚᱲ ᱦᱚᱯᱚᱱ ᱠᱚ ᱫᱳᱥᱤᱭᱮᱫ ᱵᱚᱱᱟ, ᱧᱩ ᱠᱟᱛᱮ ᱯᱮ ᱦᱤᱡᱩᱜ ᱠᱟᱱᱟ ᱟᱨ ᱱᱚᱸᱰᱮ ᱯᱮ ᱨᱟᱝ ᱫᱟᱨᱮᱭᱮᱫᱟ᱾ ᱱᱚᱣᱟ ᱠᱚᱫᱚ ᱮᱠᱮᱱ ᱟᱵᱚ ᱦᱚᱲ ᱦᱚᱯᱚᱱ ᱛᱟᱞᱟ ᱨᱮᱜᱮ ᱱᱚᱣᱟ ᱠᱚ ᱨᱮᱱᱟᱜ ᱤᱭᱟᱹ ᱫᱚ ᱞᱟᱜᱟᱜ ᱠᱟᱱᱟ᱾ ᱱᱚᱜᱼᱚᱭ ᱧᱮᱞ ᱛᱟᱵᱚᱱ ᱯᱮ ᱜᱟᱹᱰᱤ ᱨᱮᱱᱟᱜ ᱱᱚᱢᱵᱚᱨ ᱠᱚ ᱟᱨ ᱜᱟᱹᱰᱤ ᱠᱚ ᱧᱮᱞ ᱯᱮ᱾ ᱟᱨ ᱱᱩᱭ ᱵᱩᱞ ᱦᱚᱲ ᱧᱮᱞ ᱛᱟᱵᱚᱱ ᱯᱮ ᱪᱮᱫ ᱞᱮᱠᱟ ᱱᱩᱭ मेरा नाम है बबुआ। हाँ। क्या करते हैं आप? गाड़ी में हम टिकट काटते हैं मोरपाड़ से, ठीक है। हाँ, ये गाड़ी का हम कंडक्टर नहीं है। कौन गाड़ी का कंडक्टर है आप? हाँ, यहाँ इससे मोरपाड़ी से हम टिकट काटते हैं, ठीक है। लेकिन हाँ, दुमका से मेरा कोई मतलब नहीं है। दारू कौन पिया? दारू कौन पिया है, नहीं पिया, हमको उतना मतलब नहीं। आज क्या बोतल पिए? हाँ? आज क्या बोतल पिए? आप मेरा गान सुनिएगा तो। हाँ? ᱟᱫᱚ ᱧᱮᱞᱮ ᱯᱮ, ᱱᱚᱜᱼᱚ ᱱᱚᱸᱰᱮ ᱛᱤᱱᱟᱹᱜ ᱢᱟᱱ ᱥᱚᱱᱢᱟᱱ ᱠᱟᱛᱮ ᱠᱚ ᱩᱰᱩᱠ ᱠᱮᱫᱮᱭᱟ᱾ ᱟᱫᱚ ᱱᱩᱭ ᱫᱚ ᱵᱚᱞᱮ ᱢᱤᱫᱴᱮᱱ ᱱᱮᱛᱟ ᱞᱮᱠᱟ, ᱵᱤᱱᱟᱹ ᱫᱳᱥᱤ ᱦᱚᱲ ᱞᱮᱠᱟ ᱮᱠᱫᱚᱢ ᱢᱟᱞᱟ ᱦᱚᱨᱚᱜ ᱠᱟᱛᱮ ᱠᱚ ᱩᱰᱩᱠ ᱠᱮᱫᱮᱭᱟ᱾ ᱱᱚᱣᱟ ᱫᱚ ᱮᱠᱮᱱ ᱫᱩᱢᱠᱟ ᱯᱩᱞᱤᱥᱟᱜ ᱠᱟᱨᱛᱩᱛ ᱠᱟᱱᱟ, ᱩᱱᱠᱩᱣᱟᱜ ᱱᱟᱠᱟᱢᱭᱟᱵᱤ ᱠᱟᱱᱟ᱾ ᱪᱮᱫᱟᱜ ᱡᱮ ᱯᱚᱭᱥᱟ ᱡᱚᱢ ᱠᱟᱛᱮ ᱩᱱᱠᱩ ᱫᱚ ᱱᱚᱣᱟ ᱠᱚ ᱫᱷᱟᱱᱫᱟ ᱠᱚ ᱫᱷᱟᱱᱫᱟᱭᱮᱫᱟ᱾ ᱱᱚᱣᱟ ᱛᱮ ᱵᱩᱡᱷᱟᱹᱜ ᱠᱟᱱᱟ ᱡᱮ ᱱᱩᱭᱟᱜ ᱫᱚ ᱪᱮᱫ ᱫᱳᱥ ᱦᱚᱸ ᱵᱟᱝ ᱛᱟᱦᱮᱸ ᱠᱟᱱᱟ ᱥᱮ ᱵᱟᱹᱱᱩᱜ ᱛᱟᱭᱟ, ᱚᱱᱟᱛᱮ ᱱᱚᱝᱠᱟ ᱜᱮᱠᱚ ᱢᱟᱱ ᱥᱚᱱᱢᱟᱱ ᱠᱟᱛᱮ ᱠᱚ ᱟᱲᱟᱜ ᱠᱟᱫᱮᱭᱟ᱾ ᱟᱫᱚ ᱚᱱᱟᱛᱮ ᱵᱩᱡᱷᱟᱹᱜ ᱠᱟᱱᱟ ᱟᱵᱚ ᱦᱚᱲ ᱦᱚᱯᱚᱱ ᱞᱟᱹᱜᱤᱫ ᱫᱚ ᱯᱩᱨᱟᱹ ᱠᱷᱟᱛᱨᱟ ᱜᱮᱭᱟ᱾ ᱟᱨᱦᱚᱸ ᱛᱟᱭᱚᱢ ᱫᱟᱨᱟᱢ ᱱᱚᱝᱠᱟ ᱜᱮ ᱟᱨᱦᱚᱸ ᱟᱵᱚᱣᱟᱜ ᱠᱷᱟᱛᱨᱟ ᱫᱚ ᱛᱟᱦᱮᱸ ᱤᱫᱤᱜᱼᱟ᱾ ᱱᱚᱣᱟᱛᱮ ᱵᱩᱡᱷᱟᱹᱜ ᱠᱟᱱᱟ ᱡᱮ ᱟᱵᱚ ᱥᱟᱱᱛᱟᱲ ᱠᱚ ᱞᱟᱹᱜᱤᱫ ᱫᱚ ᱪᱮᱫ ᱱᱮᱭᱟᱭ ᱨᱮᱱᱟᱜ ᱪᱮᱫ ᱢᱟᱱᱮ ᱦᱚᱸ ᱵᱟᱝ ᱦᱩᱭ ᱞᱮᱱᱟ, ᱱᱮᱭᱟᱭ ᱫᱚ ᱵᱟᱵᱚᱱ ᱧᱟᱢᱟ᱾ ᱚᱱᱟᱛᱮ ᱟᱵᱚ ᱪᱮᱦᱟᱨᱚᱜ ᱦᱩᱭᱩᱜ ᱛᱟᱵᱚᱱᱟ, ᱪᱮᱛᱟᱱᱚᱜ ᱦᱩᱭᱩᱜ ᱛᱟᱵᱚᱱᱟ ᱟᱨ ᱟᱵᱚ ᱞᱟᱹᱲᱦᱟᱹᱭ ᱦᱩᱭᱩᱜ ᱛᱟᱵᱚᱱᱟ ᱱᱚᱣᱟ ᱞᱟᱹᱜᱤᱫ ᱛᱮ, ᱡᱮ ᱪᱮᱫᱟᱜ ᱩᱱᱤ ᱫᱳᱥᱤ ᱠᱚ ᱟᱲᱟᱜ ᱠᱮᱫᱮᱭᱟ᱾ ᱟᱨ ᱛᱚᱵᱮ ᱱᱚᱝᱠᱟ ᱜᱮ ᱟᱨᱦᱚᱸ ᱛᱟᱭᱚᱢ ᱫᱟᱨᱟᱢ ᱟᱵᱚ ᱠᱚ ᱫᱟᱞ ᱵᱚᱱᱟ, ᱟᱵᱚ ᱧᱮᱞ ᱦᱚᱪᱚ ᱵᱚᱱ ᱞᱮᱠᱟ ᱫᱳᱥᱤ ᱠᱚ ᱡᱮᱦᱮᱞᱮᱭᱟ ᱟᱨᱦᱚᱸ ᱠᱚ ᱟᱲᱟᱜ ᱠᱟᱭᱟ᱾ ᱟᱨ ᱚᱱᱠᱟ ᱜᱮ ᱟᱵᱚ ᱫᱚᱠᱚ ᱫᱟᱞ ᱟᱨ ᱠᱚ ᱛᱚᱞ ᱵᱚᱱᱟ, ᱟᱨ ᱪᱮᱫ ᱦᱚᱸ ᱵᱟᱝ ᱦᱩᱭᱩᱜᱼᱟ᱾ ᱟᱨ ᱫᱳᱥᱤ ᱫᱚ ᱚᱱᱠᱟ ᱜᱮᱠᱚ ᱞᱟᱸᱫᱟ ᱵᱟᱲᱟᱭᱟ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮ, ᱟᱨᱦᱚᱸ ᱫᱟᱨᱟᱭ ᱵᱷᱤᱰᱤᱭᱳ ᱨᱮᱵᱚᱱ ᱧᱟᱯᱟᱢᱟ ᱦᱟᱸᱜ᱾ ᱢᱟ ᱛᱚᱵᱮ ᱡᱚᱛᱚ ᱠᱚ ᱤᱧ ᱥᱮᱫ ᱠᱷᱚᱡ ᱢᱩᱪᱟᱹᱫ ᱨᱮ ᱡᱚᱦᱟᱨ ᱜᱮ᱾